ᱥᱟᱱᱟᱢ ᱠᱚᱜᱮ ᱡᱚᱦᱟᱨ᱾ ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱯᱩᱨᱟᱹ ᱥᱮᱛᱟᱜ ᱥᱮᱛᱟᱜ ᱠᱷᱚᱱᱟᱜ ᱥᱚᱠᱛᱚ ᱡᱟᱹᱯᱩᱫᱮᱜᱼᱟᱭ, ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱧᱩᱛ ᱜᱮ ᱵᱩᱡᱷᱟᱹᱜ ᱠᱟᱱᱟ᱾ ᱚᱠᱟ ᱦᱮᱡ ᱜᱚᱫᱚᱜ ᱠᱟᱱᱟ, ᱟᱨᱦᱚᱸ ᱱᱟᱥᱮ ᱯᱷᱟᱫᱟ ᱧᱚᱜᱮᱜᱼᱟᱭ, ᱟᱨᱦᱚᱸ ᱦᱮᱡ ᱜᱚᱫᱚᱜ ᱠᱟᱱᱟ, ᱱᱟᱥᱮ ᱯᱷᱟᱫᱟ ᱧᱚᱜᱮᱜᱼᱟᱭ᱾ ᱛᱚ ᱚᱱᱠᱟᱭ ᱧᱩᱨᱮᱜᱼᱟᱭ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱯᱩᱨᱟᱹ ᱱᱤᱛᱚᱜ ᱫᱚ ᱱᱤᱢ ᱫᱟᱨᱮ ᱢᱮᱱᱟᱜᱼᱟ᱾ ᱟᱹᱰᱤ ᱪᱮᱦᱨᱟ ᱡᱚ ᱫᱚ ᱵᱟᱭ ᱡᱚ ᱟᱠᱟᱱᱟ᱾ ᱱᱤᱛᱚᱜ ᱫᱚ ᱱᱤᱢ ᱦᱟᱞᱟᱝ ᱠᱚ ᱵᱟᱹᱱᱩᱜ ᱠᱚᱣᱟ ᱥᱮ, ᱚᱱᱟ ᱠᱷᱟᱹᱛᱤᱨ ᱵᱟᱭ ᱡᱚᱜ ᱠᱟᱱᱟ᱾ ᱟᱨ ᱡᱟᱹᱯᱩᱫ ᱛᱮ ᱠᱷᱟᱹᱞᱤ ᱪᱮᱫ ᱞᱮᱠᱟ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚᱱ, ᱡᱟᱹᱯᱩᱫ ᱡᱚᱦᱚᱜ ᱟᱹᱰᱤ ᱪᱮᱦᱨᱟ ᱧᱮᱞᱚᱜᱼᱟ᱾ ᱛᱚ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱟᱨ ᱟᱵᱚ ᱡᱟᱦᱟᱸ ᱦᱳᱭ ᱱᱚᱣᱟ ᱵᱤ ᱴᱟᱭᱤᱯ ᱠᱣᱟᱴᱚᱨ ᱨᱮᱫᱚ ᱫᱚᱦᱚ ᱡᱚᱠᱷᱟ ᱥᱩᱵᱤᱫᱷᱟ ᱵᱟᱹᱱᱩᱜ ᱟᱹᱱᱤᱡ ᱥᱮ, ᱮᱱᱠᱷᱟᱱ ᱵᱤᱧ ᱞᱟᱹᱭᱮᱜᱼᱟ, ᱥᱤ ᱠᱟᱱᱟ ᱱᱚᱣᱟ ᱫᱚ᱾ ᱛᱚ ᱱᱚᱣᱟ ᱨᱮᱫᱚ ᱱᱟᱦᱟᱜ ᱜᱟᱹᱰᱤ ᱫᱚᱦᱚ ᱥᱩᱵᱤᱫᱷᱟ ᱵᱟᱹᱱᱩᱜ ᱛᱮ ᱱᱚᱜᱼᱚ ᱱᱚᱝᱠᱟ ᱵᱟᱨᱦᱮ ᱠᱚᱨᱮ ᱜᱮᱠᱚ ᱫᱚᱦᱚ ᱠᱟᱜ ᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱛᱮ ᱦᱚᱸ, ᱟᱨ ᱱᱚᱜᱼᱚ ᱱᱚᱝᱠᱟ ᱛᱮ ᱱᱚᱛᱮ ᱦᱚᱸ ᱜᱮ᱾ ᱛᱚ ᱱᱚᱜᱼᱚ ᱱᱚᱝᱠᱟ ᱴᱚᱯᱟᱨ ᱵᱟᱲᱟ ᱟᱠᱟᱜᱼᱟ ᱠᱚ᱾ ᱟᱨ ᱵᱟᱨᱦᱮ ᱨᱮᱜᱮ ᱥᱤᱛᱩᱝ ᱡᱟᱹᱯᱩᱫ ᱵᱟᱨᱦᱮ ᱨᱮᱜᱮ᱾ ᱛᱚ ᱟᱨ ᱛᱤᱱᱟᱹᱜ ᱞᱟᱥᱴᱤᱝᱚᱜᱼᱟ ᱜᱟᱹᱰᱤ ᱛᱟᱢ? ᱛᱚ ᱞᱚᱜᱚᱱ ᱫᱷᱟᱫᱽᱨᱟ ᱜᱚᱫᱚᱜᱼᱟ᱾ ᱟᱨ ᱪᱤᱠᱟᱹᱭᱟᱢ, ᱫᱚᱦᱚ ᱵᱟᱹᱱᱩᱜ ᱢᱩᱰᱷᱤ ᱵᱟᱞᱟ᱾ ᱮᱱᱟᱝ ᱨᱮ ᱦᱮᱡ ᱟᱠᱟᱱᱟᱭ, ᱟᱫᱚ ᱡᱟᱹᱯᱩᱫᱮᱫ ᱛᱮ ᱚᱠᱟ ᱥᱮᱱ ᱪᱚᱝ ᱯᱟᱞᱮᱱ ᱩᱢᱩᱞ ᱞᱮᱱᱟᱭ᱾ ᱮᱱᱟᱝ ᱤᱱᱟᱹ 8 ᱵᱟᱡᱮ ᱜᱟᱱ ᱞᱮᱠᱟ ᱦᱚᱦᱚᱧ ᱟᱸᱡᱚᱢ ᱞᱮᱫ ᱛᱟᱦᱮᱱᱚᱜ, ᱢᱩᱰᱷᱤ ᱢᱩᱰᱷᱤ᱾ ᱛᱚ ᱡᱟᱹᱯᱩᱫ ᱛᱮ ᱩᱢᱩᱞ ᱞᱮᱱ ᱛᱟᱦᱮᱱᱚᱜ᱾ ᱟᱨ ᱱᱚᱝᱠᱟᱛᱮ ᱱᱮᱛᱟᱨ ᱜᱮᱠᱚ ᱵᱮᱱᱟᱣ ᱠᱟᱜᱼᱟ, ᱱᱟᱣᱟ ᱜᱮ, ᱯᱩᱨᱟᱹ ᱪᱷᱚᱠ ᱪᱷᱚᱠ ᱧᱮᱞᱚᱜ ᱠᱟᱱᱟ ᱱᱚᱜᱼᱚᱭ᱾ ᱛᱚ ᱡᱚᱛᱚ ᱜᱮ ᱢᱤᱫ ᱜᱮᱢ ᱧᱮᱞᱟ, ᱛᱚ ᱥᱟᱞᱟ ᱥᱚᱨ ᱫᱚᱢ ᱟᱫ ᱜᱚᱫᱟ᱾ ᱤᱧ ᱦᱚᱸ ᱛᱟᱦᱮᱱ ᱡᱮᱛᱮ ᱵᱮᱲᱟ ᱯᱨᱚᱛᱷᱚᱢ ᱵᱚᱱ ᱦᱮᱡ ᱮᱱᱟ, ᱩᱱ ᱡᱚᱦᱚᱜ ᱫᱚ ᱛᱟᱦᱮᱱᱤᱧ ᱟᱫᱚᱜᱼᱟ, ᱚᱱᱟ ᱠᱣᱟᱴᱟᱨ ᱱᱚᱢᱵᱚᱨ ᱠᱚ ᱵᱟᱢ ᱩᱭᱦᱟᱹᱨ ᱠᱟᱜ ᱠᱷᱟᱱᱮᱢ ᱟᱫ ᱞᱮᱯᱲᱟᱜᱼᱟ᱾ ᱛᱚ ᱱᱚᱜᱼᱚ ᱱᱚᱝᱠᱟ ᱨᱮ ᱱᱟᱦᱟᱜ ᱡᱟᱦᱟᱸ ᱥᱟᱢᱱᱟ ᱠᱚᱨᱮ ᱫᱟᱨᱮ ᱠᱚ ᱨᱚᱦᱚᱭ ᱠᱟᱜᱼᱟ, ᱛᱚ ᱚᱱᱟ ᱛᱮᱜᱮᱢ ᱪᱤᱱᱦᱟᱹᱣ ᱠᱷᱟᱱᱚᱜ, ᱵᱟᱠᱷᱟᱱᱚᱜ ᱟᱫᱼᱟ ᱢᱟᱲᱟᱝ ᱢᱟᱲᱟᱝ ᱫᱚ ᱜᱚᱴᱟ ᱜᱮ᱾ ᱦᱚᱨ ᱦᱚᱸ ᱚᱱᱠᱟ ᱜᱮᱢ ᱵᱩᱡᱷᱟᱹᱣᱟᱢ ᱟᱨ ᱚᱲᱟᱜ ᱦᱚᱸ ᱥᱚᱢᱟᱱ ᱜᱮᱭᱟ᱾ ᱴᱷᱤᱠ ᱜᱮᱭᱟ, ᱟᱵᱚ ᱡᱟᱦᱟᱸ ᱥᱮᱫ ᱨᱮᱵᱚᱱ ᱛᱟᱦᱮᱱ ᱠᱟᱱᱟ, ᱚᱱᱟ ᱢᱟ ᱡᱚᱛᱚ ᱢᱤᱫᱟᱜ ᱠᱟᱱᱟ᱾ ᱱᱚᱣᱟ ᱠᱨᱤᱥᱱᱚᱪᱩᱲᱟ ᱵᱟᱦᱟ ᱯᱩᱨᱟᱹ ᱛᱟᱨᱟᱞ ᱵᱟᱥᱟᱞ ᱧᱩᱨ ᱟᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱫᱟᱨᱮ ᱨᱮᱫᱚ ᱩᱱᱟᱹᱜ ᱵᱟᱹᱱᱩᱜ ᱟᱹᱱᱤᱡ, ᱧᱩᱨ ᱪᱟᱵᱟᱭᱮᱱᱟ᱾ ᱚᱛ ᱨᱮᱜᱮ ᱰᱷᱮᱨ, ᱚᱛ ᱨᱮᱜᱮ ᱵᱟᱦᱟ ᱟᱠᱟᱱ ᱞᱮᱠᱟ ᱚᱱᱠᱟ ᱧᱮᱞᱚᱜ ᱠᱟᱱᱟ᱾ ᱛᱚ ᱠᱚᱢ ᱥᱚᱢ ᱥᱟᱨᱮᱡ ᱵᱟᱲᱟ ᱟᱠᱟᱱᱟ᱾ ᱟᱨ ᱱᱚᱝᱠᱟ ᱛᱮᱫᱚ ᱡᱚᱛᱚ ᱱᱚᱣᱟ ᱠᱨᱤᱥᱱᱚᱪᱩᱲᱟᱹ ᱵᱟᱦᱟ ᱫᱟᱨᱮ ᱜᱮ᱾ ᱡᱟᱹᱯᱩᱫᱮᱜᱼᱟᱭ ᱢᱮᱱᱛᱮ ᱱᱟᱥᱮ ᱴᱷᱤᱠ ᱫᱷᱟᱨᱟ ᱵᱩᱡᱷᱟᱹᱜ ᱠᱟᱱᱟ ᱤᱥᱤᱱ ᱵᱟᱲᱟ ᱠᱚ, ᱵᱟᱠᱷᱟᱱ ᱯᱩᱨᱟᱹ ᱩᱫᱽᱜᱟᱹᱨ ᱠᱟᱱ ᱛᱟᱦᱮᱱᱚᱜ ᱤᱱᱟᱹ 2-3 ᱫᱤᱱ ᱢᱟᱲᱟᱝ ᱠᱚᱫᱚ᱾ ᱛᱚ ᱱᱚᱜᱼᱚᱭ ᱦᱚᱞᱟ ᱢᱟᱦᱫᱮᱨ ᱠᱷᱚᱱᱟᱜ ᱡᱟᱹᱯᱩᱫ ᱮ ᱮᱦᱚᱵ ᱟᱠᱟᱫᱼᱟᱭ ᱟᱨ ᱛᱤᱱᱟᱹᱜ ᱫᱤᱱᱮ ᱡᱟᱹᱯᱩᱫᱮᱜᱼᱟᱭ ᱱᱟᱦᱟᱜ᱾ ᱛᱮᱦᱮᱧ ᱦᱚᱸ ᱵᱟᱭ ᱯᱷᱟᱫᱟ ᱟᱠᱟᱫ ᱜᱮᱭᱟ, ᱱᱟᱥᱮ ᱱᱟᱥᱮ ᱧᱩᱨᱮᱜᱼᱟᱭ᱾ ᱱᱚᱛᱮ ᱨᱮ ᱛᱟᱵᱚᱱ ᱪᱚᱸᱫᱟ ᱟᱠᱟᱫᱟᱹᱧ ᱱᱚᱜᱼᱚᱭ ᱠᱟᱹᱨᱩᱭᱞᱟ ᱵᱷᱟᱡᱟ, ᱥᱟᱥᱟᱝ ᱫᱚ ᱟᱹᱣᱨᱤᱧ ᱮᱢᱟ᱾ ᱱᱚᱜᱼᱚᱭ ᱛᱟᱨᱟᱝ, ᱟᱨ ᱱᱚᱣᱟ ᱠᱟᱹᱨᱟᱹᱦᱤ ᱨᱮ ᱟᱲᱟᱜ ᱤᱧ ᱠᱚᱨᱦᱟ ᱟᱠᱟᱫᱼᱟ, ᱛᱤᱠᱤ ᱟᱠᱟᱫᱟᱹᱧ᱾ ᱱᱚᱜᱼᱚᱭ ᱛᱟᱨᱟᱝ ᱠᱚᱥᱲᱟ ᱟᱲᱟᱜ, ᱱᱚᱣᱟ ᱫᱚ ᱤᱥᱤᱱ ᱟᱠᱟᱱᱟ᱾ ᱛᱚ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱱᱤᱱᱟᱹᱜ ᱜᱮ, ᱡᱟᱹᱯᱩᱫ ᱡᱟᱹᱯᱩᱫ᱾ ᱟᱨ ᱡᱟᱹᱯᱩᱫ ᱡᱚᱦᱚᱜ ᱠᱚᱢᱟ ᱡᱤᱞ ᱦᱟᱹᱠᱩ ᱠᱚ ᱡᱚᱢ ᱥᱟᱱᱟ ᱦᱮᱸ, ᱛᱚ ᱚᱱᱟ ᱠᱚᱫᱚ ᱱᱟᱦᱟᱜ ᱵᱟᱝᱟ, ᱥᱟᱫᱟ ᱜᱮ ᱛᱮᱦᱮᱧ ᱫᱚ᱾ ᱟᱨ ᱤᱥᱤᱱ ᱦᱩᱭᱩᱜ ᱠᱟᱱᱟ ᱱᱟᱦᱟᱜ᱾ ᱟᱨ ᱱᱚᱛᱮ ᱨᱮ ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚᱭ ᱯᱟᱭᱤᱱᱮᱯᱚᱞ ᱛᱟᱦᱮᱱ ᱟᱹᱜᱩ ᱞᱮᱫᱟᱹᱧ, ᱟᱨ ᱚᱠᱟ ᱦᱤᱞᱳᱜ, ᱥᱚᱱᱤᱵᱟᱨ ᱦᱤᱞᱳᱜ᱾ ᱛᱚ ᱯᱩᱨᱟᱹ ᱱᱤᱛᱚᱝ ᱢᱟ ᱱᱟᱦᱟᱜ ᱱᱚᱣᱟ ᱥᱤᱡᱤᱱ ᱪᱟᱹᱞᱩ ᱟᱠᱟᱱᱟ ᱥᱮ, ᱮᱱᱠᱷᱟᱱ ᱱᱤᱛᱚᱝ ᱜᱮᱠᱚ ᱜᱚᱫ ᱵᱟᱲᱟ ᱟᱠᱟᱱ ᱱᱚᱜᱼᱚᱭ ᱫᱟᱨᱮ ᱨᱮᱜᱮ᱾ ᱦᱮᱸ᱾ ᱛᱚ ᱯᱩᱨᱟᱹ ᱟᱹᱠᱷᱨᱤᱧᱮᱜᱼᱟ ᱠᱚ ᱱᱤᱠᱟᱹ ᱱᱤᱱᱟᱹᱜ ᱥᱟᱭᱤᱡᱟᱜ 40 ᱴᱟᱠᱟ, ᱱᱤᱭᱟᱹ ᱠᱷᱚᱱᱟᱜ ᱦᱩᱰᱤᱧᱟᱜ 30 ᱴᱟᱠᱟ ᱚᱱᱠᱟ, ᱟᱨ ᱱᱚᱣᱟ ᱠᱷᱚᱱᱟᱜ ᱥᱮᱬᱟ ᱧᱚᱜᱟᱜ 60 ᱴᱟᱠᱟ ᱚᱱᱠᱟ ᱠᱚ ᱟᱹᱠᱷᱨᱤᱧᱮᱜᱼᱟ᱾ ᱛᱚ ᱱᱚᱣᱟᱧ ᱟᱹᱜᱩ ᱠᱮᱜᱼᱟ, ᱱᱚᱣᱟ ᱫᱚ 40 ᱴᱟᱠᱟ᱾ ᱟᱫᱚ ᱵᱟᱹᱧ ᱵᱟᱲᱟᱭ ᱛᱟᱦᱮᱱᱟ ᱱᱚᱣᱟ ᱯᱩᱡᱟ ᱨᱮ ᱦᱚᱸ ᱥᱟᱵᱤᱛᱨᱤ ᱵᱨᱚᱛᱚ ᱨᱮᱠᱚ ᱞᱟᱜᱟᱣᱟ᱾ ᱛᱚ ᱱᱚᱣᱟ ᱯᱷᱚᱲᱚ ᱠᱚᱦᱚᱸ ᱠᱚ ᱯᱩᱡᱟᱹᱭᱟ, ᱛᱚ ᱚᱱᱟ ᱫᱚ ᱵᱟᱹᱧ ᱵᱟᱲᱟᱭ ᱛᱟᱦᱮᱱ, ᱠᱷᱟᱹᱞᱤ ᱤᱧ ᱱᱚᱝᱠᱟ ᱜᱤᱧ ᱟᱹᱜᱩ ᱞᱮᱫ ᱛᱟᱦᱮᱱ᱾ ᱯᱩᱨᱟᱹ ᱠᱚ ᱜᱟᱫᱟ ᱟᱠᱟᱜᱼᱟ ᱥᱮ ᱜᱚᱴᱟ ᱜᱮ ᱯᱩᱸᱡᱤ ᱟᱠᱟᱜᱼᱟ ᱠᱚ᱾ ᱛᱚ ᱢᱮᱱᱮᱫᱟᱹᱧ ᱢᱤᱫᱴᱤᱡ ᱜᱟᱱ ᱤᱫᱤ ᱛᱟᱨᱟᱭᱟᱹᱧ ᱤᱧ ᱦᱚᱸ, ᱛᱚ ᱚᱱᱟ ᱠᱷᱟᱹᱛᱤᱨ ᱦᱟᱸᱜ ᱟᱹᱜᱩ ᱟᱠᱟᱫᱟᱹᱧ ᱟᱨ ᱟᱹᱣᱨᱤᱧ ᱜᱮᱫᱟ᱾ ᱛᱚ ᱛᱮᱦᱮᱧ ᱫᱚ ᱱᱟᱜ ᱫᱷᱤᱱᱟᱹᱝ ᱠᱚᱛᱮ ᱡᱚᱢ ᱦᱩᱭᱩᱜᱼᱟ, ᱡᱩᱥ ᱵᱮᱱᱟᱣ ᱦᱩᱭᱩᱜᱼᱟ᱾ ᱱᱚᱛᱮ ᱨᱮ ᱫᱟᱠᱟᱧ ᱞᱩ ᱴᱷᱤᱠ ᱟᱠᱟᱜᱼᱟ, ᱱᱚᱜᱼᱚᱭ ᱛᱟᱨᱟᱝ ᱱᱚᱣᱟ ᱵᱟᱥᱠᱮ ᱫᱟᱠᱟ ᱟᱨ ᱟᱲᱟᱜ ᱩᱛᱩ, ᱠᱟᱨᱩᱭᱞᱟ ᱵᱷᱟᱡᱟ ᱟᱨ ᱩᱞ ᱵᱤᱞᱤ᱾ ᱛᱚ ᱱᱤᱛᱚᱝ ᱫᱚ ᱡᱚᱢᱟᱵᱚᱱ ᱵᱟᱥᱠᱮ ᱫᱟᱠᱟ ᱥᱟᱞᱟᱜ, ᱟᱹᱰᱤ ᱴᱮᱥᱴᱤ ᱴᱮᱥᱴᱤ᱾ ᱫᱟᱠᱟ ᱠᱚ ᱡᱚᱢ ᱵᱟᱲᱟ ᱦᱩᱭ ᱠᱟᱛᱮ ᱱᱤᱛᱚᱝ ᱱᱚᱜᱼᱚᱭ ᱪᱷᱟᱛᱚ ᱥᱮᱱᱤᱧ ᱦᱮᱡ ᱟᱠᱟᱱᱟᱹᱧ ᱟᱨ ᱟᱹᱰᱤ ᱪᱮᱦᱨᱟ ᱵᱩᱡᱷᱟᱹᱜ ᱠᱟᱱᱟ, ᱦᱚᱭ ᱟᱭ ᱠᱟᱹᱴᱤᱡ ᱦᱤᱥᱤᱫ ᱦᱤᱥᱤᱫ ᱨᱮᱭᱟᱲ ᱫᱷᱟᱨᱟ ᱵᱩᱡᱷᱟᱹᱜ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱥᱟᱯᱷᱟ ᱜᱮ ᱧᱮᱞᱚᱜ ᱠᱟᱱᱟ᱾ ᱟᱨ ᱱᱤᱛᱚᱝ ᱫᱚ ᱱᱟᱦᱟᱜ ᱫᱟᱜ ᱫᱚᱭ ᱯᱷᱟᱫᱟ ᱟᱠᱟᱜᱼᱟᱭ, ᱠᱤᱥᱱᱤ ᱪᱮᱬᱮ ᱚᱠᱟᱨᱮ ᱟᱵ ᱟᱠᱟᱱᱟᱭ᱾ ᱛᱚ ᱦᱳᱭ, ᱱᱤᱛᱚᱝ ᱫᱚ ᱱᱚᱜᱼᱚᱭ ᱯᱷᱟᱫᱟ ᱟᱠᱟᱜᱼᱟᱭ ᱟᱨ ᱢᱤᱫ ᱵᱮᱲᱟ ᱫᱚ ᱯᱷᱟᱫᱟ ᱫᱚᱨᱠᱟᱨ ᱠᱟᱱ ᱜᱮᱭᱟ, ᱵᱟᱠᱷᱟᱱ ᱯᱩᱨᱟᱹ ᱡᱟᱹᱯᱩᱫ ᱫᱤᱱ ᱞᱮᱠᱟᱭ ᱴᱷᱤᱠ ᱠᱟᱫ ᱫᱚ, ᱮᱱᱠᱷᱟᱱ ᱥᱚᱠᱛᱚ ᱮᱱᱟᱝ ᱥᱮᱛᱟᱜ ᱠᱷᱚᱱᱟᱜ ᱮ ᱧᱩᱨ ᱠᱮᱜᱼᱟᱭ᱾ ᱛᱚ ᱱᱤᱛᱚᱜ ᱱᱚᱜᱼᱚᱭ ᱯᱷᱟᱫᱟ ᱧᱚᱜ ᱟᱠᱟᱫ ᱛᱮ ᱠᱟᱹᱴᱤᱡ ᱵᱮᱥ ᱫᱷᱟᱨᱟ ᱵᱩᱡᱷᱟᱹᱜ ᱠᱟᱱᱟ, ᱵᱟᱠᱷᱟᱱ ᱡᱷᱤᱯᱤᱨ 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 ᱟᱥᱟᱲ ᱫᱤᱱ ᱞᱮᱠᱟᱭ ᱴᱷᱤᱠ ᱞᱮᱜᱼᱟᱭ᱾ ᱛᱚ ᱱᱚᱜᱼᱚ ᱱᱚᱝᱠᱟ ᱛᱟᱵᱚᱱ᱾ ᱟᱨ ᱟᱹᱰᱤ ᱫᱤᱱ ᱡᱟᱹᱯᱩᱫ ᱜᱚᱫ ᱠᱮᱜᱼᱟᱭ, ᱯᱮ ᱫᱤᱱ ᱦᱩᱭ ᱜᱚᱫ ᱮᱱᱟ ᱛᱮᱦᱮᱧ ᱢᱮᱥᱟ᱾ ᱟᱨ ᱱᱚᱜᱼᱚᱭ ᱫᱟᱜ ᱨᱮᱭᱟᱲ ᱠᱮᱫ ᱛᱮ ᱠᱟᱹᱴᱤᱡ ᱴᱷᱤᱠ ᱫᱷᱟᱨᱟ ᱵᱩᱡᱷᱟᱹᱜ ᱠᱟᱱᱟ᱾ ᱟᱨᱦᱚᱸ ᱡᱩᱫᱤ ᱜᱟᱯᱟ ᱢᱮᱭᱟᱝ ᱱᱟᱦᱟᱜ ᱥᱤᱛᱩᱝ ᱟᱭ ᱥᱚᱠᱛᱚ, ᱮᱱᱠᱷᱟᱱ ᱟᱨᱦᱚᱸ ᱩᱫᱽᱜᱟᱹᱨ ᱜᱮ ᱱᱟᱦᱟᱜ ᱵᱩᱡᱷᱟᱹᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱪᱮᱨᱦᱟ ᱧᱮᱞᱚᱜ ᱠᱟᱱᱟ ᱦᱟᱹᱨᱭᱟᱹᱲ ᱜᱮ ᱫᱟᱨᱮ ᱥᱟᱠᱟᱢ ᱠᱚ᱾ ᱥᱟᱜᱮᱱ ᱠᱟᱛᱮᱱ ᱛᱟᱦᱮᱱ ᱢᱤᱫ ᱫᱷᱟᱣ ᱦᱚᱸ ᱫᱟᱜ ᱵᱟᱭ ᱧᱩᱨ ᱞᱮᱜᱼᱟᱭ ᱱᱚᱛᱮ ᱫᱚ᱾ ᱛᱚ ᱥᱟᱠᱟᱢ ᱠᱚ ᱥᱚᱠᱛᱚ, ᱥᱚᱠᱛᱚ ᱫᱚ ᱵᱟᱝᱟ, ᱛᱚ ᱦᱮᱸᱫᱮ ᱞᱮᱱ ᱛᱟᱦᱮᱱ ᱥᱟᱠᱟᱢ ᱠᱚ ᱱᱚᱣᱟ ᱦᱚᱨ ᱫᱷᱟᱨᱮ ᱠᱚᱨᱮᱱᱟᱜ᱾ ᱛᱚ ᱱᱤᱛᱚᱝ ᱫᱚ ᱫᱟᱜ ᱛᱮ ᱩᱢ ᱥᱟᱯᱷᱟ ᱠᱮᱜᱼᱟᱭ ᱥᱮ, ᱛᱚ ᱪᱮᱨᱦᱟ ᱧᱮᱞᱚᱜ ᱠᱟᱱᱟ ᱦᱟᱹᱨᱭᱟᱹᱲ ᱜᱮ᱾ ᱱᱚᱜᱼᱚᱭ ᱱᱚᱝᱠᱟ᱾ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾